ᱛᱚ ᱛᱮᱦᱮᱧ ᱫᱚ ᱱᱟᱦᱟᱜ 7 ᱥᱮᱯᱴᱮᱢᱵᱚᱨ, ᱟᱨ ᱡᱟᱣ ᱥᱮᱨᱢᱟ ᱞᱮᱠᱟ ᱜᱮ ᱱᱟᱦᱟᱜ ᱱᱮᱥ ᱦᱚᱸ ᱴᱟᱝᱜᱽᱨᱤᱭᱟᱯᱟᱲ ᱠᱚᱲᱟᱣᱟᱜ ᱠᱩᱨᱩᱢᱩᱴᱩ ᱛᱮ ᱨᱚᱴᱮ ᱵᱟᱯᱞᱟ ᱱᱟᱦᱟᱜ ᱠᱚ ᱥᱟᱯᱲᱟᱣ ᱟᱠᱟᱫᱼᱟ᱾ ᱟᱨ ᱚᱸᱰᱮ ᱜᱮ ᱱᱟᱦᱟᱜ ᱥᱮᱱᱚᱜ ᱦᱩᱭᱩᱜ ᱠᱟᱱᱟ᱾ ᱱᱚᱜᱼᱚᱭ ᱚᱠᱛᱚ ᱱᱟᱦᱟᱜ ᱧᱟᱯᱟ ᱧᱩᱯᱩ ᱜᱚᱫᱚᱜ ᱞᱟᱹᱜᱤᱫ ᱪᱟᱸᱫᱚ ᱠᱚᱢᱟ ᱦᱟᱹᱥᱩᱨ ᱪᱟᱵᱟ ᱟᱠᱟᱱᱟ᱾ ᱟᱨ ᱛᱮᱦᱮᱧ ᱫᱚ ᱱᱟᱦᱟᱜ ᱨᱚᱵᱤᱵᱟᱨ ᱠᱟᱱᱟ, ᱟᱨ ᱨᱚᱵᱤᱵᱟᱨ ᱤᱫᱤ ᱠᱟᱛᱮ ᱱᱟᱦᱟᱜ ᱦᱟᱴ ᱤᱧ ᱪᱟᱞᱟᱣ ᱞᱮᱱ ᱛᱟᱦᱮᱸᱫ᱾ ᱦᱟᱴ ᱠᱷᱚᱱ ᱱᱟᱦᱟᱜ ᱱᱚᱜᱼᱚᱭ ᱱᱤᱛᱚᱝ ᱱᱚᱛᱮ ᱱᱟᱦᱟᱜ ᱴᱟᱝᱜᱽᱨᱤᱭᱟᱯᱟᱲ ᱨᱚᱴᱮ ᱵᱟᱯᱞᱟ ᱧᱮᱞ ᱱᱟᱦᱟᱜ ᱥᱮᱱᱚᱜ ᱦᱩᱭᱩᱜ ᱠᱟᱱᱟ᱾ ᱛᱚ ᱛᱮᱦᱮᱧᱟᱜ ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱵᱚᱱ ᱛᱟᱦᱮᱱ ᱯᱮ᱾ ᱨᱚᱴᱮ ᱵᱟᱯᱞᱟ ᱱᱟᱦᱟᱜ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱵᱟᱠᱷᱨᱟ ᱵᱚ ᱪᱮᱥᱴᱟᱭᱟ᱾ ᱛᱚ ᱥᱟᱱᱟᱢ ᱠᱚᱜᱮ ᱡᱚᱦᱟᱨ᱾ ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱫᱮᱞᱟ ᱵᱚ ᱛᱚᱵᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱛᱚ ᱱᱚᱣᱟ ᱫᱚ ᱱᱟᱦᱟᱜ ᱴᱟᱝᱜᱽᱨᱤᱭᱟᱯᱟᱲ ᱥᱴᱮᱥᱚᱱ ᱠᱟᱱᱟ, ᱱᱚᱣᱟ ᱵᱚ ᱧᱮᱞ ᱫᱟᱲᱮᱭᱟᱜ ᱠᱟᱱ ᱜᱮᱭᱟ᱾ ᱟᱨ ᱡᱟᱦᱟᱸᱭ ᱠᱚ ᱡᱩᱫᱤ ᱵᱟᱵᱚ ᱧᱮᱞ ᱟᱠᱟᱫᱼᱟ ᱟᱨ ᱱᱚᱣᱟ ᱥᱩᱨ ᱥᱩᱯᱩᱨ ᱠᱚᱨᱮ ᱵᱚ ᱦᱮᱡ ᱡᱟᱦᱟᱱ ᱟᱠᱟᱱ ᱠᱷᱟᱱ ᱫᱚ, ᱱᱚᱰᱮ ᱱᱟᱦᱟᱜ ᱦᱮᱡ ᱵᱟᱲᱟ ᱠᱟᱛᱮ ᱧᱮᱞ ᱵᱟᱲᱟ ᱤᱫᱤ ᱢᱟ, ᱥᱚᱢᱚᱭ ᱠᱚ ᱧᱟᱢ ᱵᱟᱲᱟ ᱠᱟᱛᱮ᱾ ᱟᱨ ᱟᱹᱰᱤ ᱱᱟᱯᱟᱭ ᱡᱟᱭᱜᱟ ᱠᱟᱱᱟ᱾ ᱱᱚᱜᱼᱚᱭ ᱵᱩᱨᱩ ᱵᱷᱤᱲᱟᱹ ᱨᱮ ᱩᱛᱟᱹᱨ ᱱᱚᱣᱟ ᱥᱴᱮᱥᱚᱱ ᱫᱚ ᱢᱮᱱᱟᱜᱼᱟ᱾ ᱱᱚᱜᱼᱚᱭ ᱵᱚ ᱧᱮᱞ ᱫᱟᱲᱮᱭᱟᱜ ᱠᱟᱱᱟ ᱩᱱᱟᱹᱜ ᱩᱥᱩᱞ ᱨᱮ, ᱟᱨ ᱟᱹᱰᱤ ᱱᱟᱯᱟᱭ ᱜᱮ ᱧᱮᱞᱚᱜ ᱠᱟᱱᱟ᱾ ᱛᱚ ᱫᱮᱞᱟ ᱵᱚ ᱪᱟᱞᱟᱣ ᱞᱮᱱ ᱜᱮ ᱟᱨ ᱜᱮ ᱴᱟᱝᱜᱽᱨᱤᱭᱟᱯᱟᱲ ᱟᱹᱛᱩ ᱛᱮ ᱱᱟᱦᱟᱜ᱾ ᱛᱚ ᱱᱤᱛᱚᱝ ᱜᱮ ᱱᱟᱦᱟᱜ ᱥᱮᱴᱮᱨ ᱦᱩᱭ ᱟᱠᱟᱱᱟ᱾ ᱟᱨ ᱡᱚᱛᱚ ᱠᱷᱚᱱ ᱢᱟᱲᱟᱝ ᱨᱮᱫᱚ ᱱᱟᱦᱟᱜ ᱯᱩᱠᱷᱨᱤ ᱪᱮᱫ ᱞᱮᱠᱟ ᱠᱚ ᱥᱟᱡᱟᱣ ᱠᱟᱜᱼᱟ, ᱚᱱᱟ ᱵᱚ ᱧᱮᱞᱟ᱾ ᱱᱩᱠᱩ ᱠᱚ ᱥᱮᱱᱚᱜ ᱠᱟᱱᱟ, ᱱᱩᱠᱩ ᱥᱟᱞᱟᱜ ᱛᱮ ᱱᱟᱦᱟᱜ ᱵᱚ ᱥᱮᱱᱚᱜᱼᱟ᱾ ᱟᱨ ᱤᱧ ᱥᱟᱢᱟᱝ ᱠᱚᱨᱮ ᱱᱟᱦᱟᱜ ᱱᱩᱠᱩ ᱦᱚᱲ ᱠᱚ ᱢᱮᱱᱟᱜ ᱠᱚᱣᱟ᱾ ᱟᱨ ᱫᱮᱞᱟ ᱵᱚ ᱱᱤᱛᱚᱝ ᱯᱩᱠᱷᱨᱤ ᱵᱚ ᱧᱮᱞ ᱟᱹᱜᱩ ᱞᱮᱜᱮ, ᱢᱟᱨᱥᱟᱞ ᱛᱟᱦᱮᱱ ᱛᱮ ᱨᱮᱜᱮ ᱪᱮᱫ ᱞᱮᱠᱟ ᱠᱚ ᱥᱟᱡᱟᱣ ᱠᱟᱜᱼᱟ ᱱᱟᱦᱟᱜ, ᱚᱸᱰᱮ ᱵᱚ ᱧᱮᱞᱟ᱾ ᱤᱱᱟᱹ ᱯᱚᱨᱮ ᱱᱟᱦᱟᱜ ᱦᱟᱸᱰᱮ ᱜᱚᱸᱥᱟᱭ ᱴᱷᱮᱱ ᱱᱟᱦᱟᱜ ᱵᱚ ᱪᱟᱞᱟᱜᱼᱟ᱾ ᱱᱚᱜᱼᱚ ᱱᱚᱰᱮ ᱱᱟᱦᱟᱜ ᱯᱩᱠᱷᱨᱤ ᱢᱮᱱᱟᱜᱼᱟ᱾ ᱟᱨ ᱱᱚᱜᱼᱚ ᱱᱚᱝᱠᱟ ᱫᱷᱟᱨᱟ ᱱᱟᱦᱟᱜ ᱠᱚ ᱥᱟᱡᱟᱣ ᱠᱟᱜᱼᱟ, ᱵᱷᱤᱛᱨᱤ ᱵᱚ ᱵᱚᱞᱚᱱᱟ᱾ ᱱᱚᱜᱼᱚ ᱱᱚᱝᱠᱟ ᱱᱤᱛᱚᱝ ᱫᱚ ᱦᱚᱲ ᱠᱚ ᱱᱟᱦᱟᱜ ᱢᱮᱱᱟᱜ ᱠᱚᱣᱟ, ᱟᱹᱣᱨᱤ ᱱᱟᱦᱟᱜ ᱠᱚ ᱡᱟᱣᱨᱟᱜᱼᱟ ᱱᱚᱰᱮ ᱫᱚ᱾ ᱡᱟ ᱥᱮᱨᱢᱟ ᱠᱷᱚᱱ ᱫᱚ ᱥᱟᱡᱟᱣ ᱫᱚ ᱠᱚᱢ ᱧᱚᱜ ᱟᱠᱟᱱᱟ ᱱᱟᱦᱟᱜ᱾ ᱛᱚ ᱱᱚᱝᱠᱟ ᱫᱷᱟᱨᱟ ᱱᱟᱦᱟᱜ ᱠᱚ ᱥᱟᱡᱟᱣ ᱠᱟᱜᱼᱟ᱾ ᱫᱮᱞᱟ ᱵᱚ ᱵᱷᱤᱛᱨᱤ ᱵᱚ ᱵᱚᱞᱚ ᱚᱰᱚᱠ ᱧᱚᱜ ᱞᱮᱱ ᱜᱮ᱾ ᱫᱷᱤᱱᱟᱹᱱ ᱱᱟᱦᱟᱜ ᱦᱚᱲ ᱫᱚᱠᱚ ᱡᱟᱣᱨᱟᱜᱼᱟ᱾ ᱟᱨ ᱱᱚᱜᱼᱚ ᱱᱚᱰᱮ ᱫᱚ ᱱᱟᱦᱟᱜ ᱫᱤᱱ ᱠᱟᱞᱚᱢ ᱠᱷᱚᱱ ᱱᱚᱜᱼᱚ ᱱᱚᱝᱠᱟ ᱠᱚ ᱯᱟᱠᱟ ᱟᱠᱟᱜᱼᱟ᱾ ᱟᱨ ᱱᱚᱜᱼᱚ ᱱᱚᱰᱮ ᱱᱟᱦᱟᱜ ᱵᱟᱯᱞᱟ ᱫᱚ ᱦᱩᱭᱩᱜᱼᱟ᱾ ᱟᱨ ᱱᱚᱜᱼᱚᱭ ᱱᱚᱣᱟ ᱟᱛᱚᱢ ᱟᱛᱚᱢ ᱛᱮ ᱵᱮᱞᱩᱱ ᱠᱚ ᱱᱟᱦᱟᱜ ᱠᱚ ᱛᱚᱞ ᱟᱠᱟᱜᱼᱟ᱾ ᱟᱨ ᱱᱚᱜᱼᱚ ᱱᱚᱝᱠᱟ ᱫᱷᱟᱨᱟ᱾ ᱛᱚ ᱱᱤᱛᱚᱝ ᱫᱚ ᱱᱟᱦᱟᱜ ᱯᱩᱠᱷᱨᱤ ᱨᱮ ᱢᱤᱱᱟᱹᱧᱟ᱾ ᱟᱨ ᱱᱚᱜᱼᱚ ᱱᱚᱝᱠᱟ ᱫᱷᱟᱨᱟ ᱱᱟᱦᱟᱜ ᱱᱚᱰᱮ ᱯᱩᱠᱷᱨᱤ ᱨᱮ ᱠᱚ ᱥᱟᱡᱟᱣ ᱟᱠᱟᱫ, ᱱᱚᱰᱮ ᱜᱮ ᱱᱟᱦᱟᱜ ᱨᱚᱴᱮ ᱵᱟᱯᱞᱟ ᱫᱚ ᱦᱩᱭᱩᱜᱼᱟ᱾ ᱟᱨ ᱱᱩᱠᱩ ᱦᱚᱲ ᱠᱚᱠᱚ ᱦᱮᱡ ᱟᱠᱟᱱᱟ ᱱᱟᱦᱟᱜ, ᱱᱤᱛᱚᱝ ᱫᱚ ᱧᱮᱞ ᱤᱫᱤᱭᱮᱫᱼᱟ ᱠᱚ ᱢᱟᱨᱥᱟᱞ ᱨᱮ᱾ ᱟᱵᱚ ᱱᱤᱛᱚᱝ ᱫᱚ ᱜᱚᱸᱥᱟᱲᱮ ᱥᱮᱫ ᱜᱮ ᱱᱟᱦᱟᱜ ᱵᱚ ᱥᱮᱱ ᱞᱮᱱ ᱜᱮ᱾ ᱛᱚ ᱡᱚᱛᱚ ᱦᱚᱲ ᱜᱮ ᱱᱟᱦᱟᱜ ᱱᱚᱛᱮ ᱜᱮ ᱱᱤᱛᱚᱝ ᱫᱚᱠᱚ ᱦᱮᱡ ᱤᱫᱤᱜ ᱠᱟᱱᱟ, ᱯᱨᱟᱭ ᱠᱚ ᱥᱟᱯᱲᱟᱣ ᱮᱱᱛᱮ ᱱᱟᱦᱟᱜ ᱠᱚ ᱦᱤᱡᱩᱜ ᱠᱟᱱᱟ᱾ ᱱᱮᱥ ᱫᱚ ᱟᱹᱰᱤ ᱟᱬᱜᱟᱛ ᱨᱮ ᱱᱟᱦᱟᱜ ᱵᱟᱯᱞᱟ ᱠᱟᱹᱢᱤ ᱦᱚᱨᱟ ᱠᱚ ᱪᱮ ᱛᱚᱨᱟᱣᱮᱫᱼᱟ᱾ ᱛᱚ ᱫᱮᱞᱟ ᱵᱚ ᱚᱸᱰᱮ ᱠᱷᱚᱱ ᱵᱚ ᱫᱟᱨᱟᱢ ᱟᱹᱜᱩ ᱠᱚᱣᱟ᱾ ᱟᱨ ᱱᱚᱜᱼᱚ ᱱᱚᱰᱮ ᱯᱚᱧᱪᱟᱭᱮᱛ ᱚᱲᱟᱜ ᱫᱷᱟᱹᱨᱤᱡ ᱱᱟᱦᱟᱜ ᱠᱚ ᱦᱮᱡ ᱟᱠᱟᱱᱟ᱾ ᱱᱩᱠᱤᱱ ᱱᱟᱦᱟᱜ ᱨᱟᱭᱵᱟᱨ ᱠᱤᱱ᱾ ᱛᱚ ᱱᱩᱠᱤᱱ ᱫᱚᱠᱤᱱ ᱦᱩᱭᱩᱜ ᱠᱟᱱᱟ ᱵᱚᱸᱜᱟ ᱛᱟᱞᱟ ᱟᱠᱟᱱ ᱢᱟᱱᱚᱛᱟᱱ ᱩᱢᱟᱠᱟᱱᱛᱚ ᱢᱩᱨᱢᱩ ᱛᱤᱠᱤᱱ᱾ ᱟᱨ ᱟᱹᱠᱤᱱᱟᱜ ᱯᱷᱳᱴᱳ ᱪᱤᱛᱟᱹᱨ ᱨᱮ ᱱᱤᱛᱚᱝ ᱫᱚ ᱫᱷᱩᱬᱟᱹ ᱫᱷᱩᱯ ᱟᱛᱮ ᱠᱚ ᱥᱟᱨᱦᱟᱣᱮᱫ ᱠᱤᱱᱟ ᱟᱨ ᱵᱟᱝᱢᱟ ᱠᱚ ᱜᱚᱰ ᱡᱚᱦᱟᱨᱚᱜ ᱠᱟᱱᱟ᱾ ᱟᱹᱠᱤᱱᱟᱜ ᱦᱚᱛᱮ ᱛᱮᱜᱮ ᱱᱚᱣᱟ ᱨᱚᱴᱮ ᱵᱟᱯᱞᱟ ᱫᱚ ᱥᱤᱨᱡᱟᱹᱣ ᱞᱮᱱ ᱛᱟᱦᱮᱸᱫ ᱛᱮᱦᱮᱧ ᱠᱷᱚᱱ 50-60 ᱵᱚᱨᱥᱚ ᱢᱟᱲᱟᱝ ᱠᱚᱨᱮ ᱠᱷᱚᱱ᱾ ᱛᱚ ᱩᱢᱟᱠᱟᱱᱛᱚ ᱵᱟᱹᱵᱩ ᱛᱤᱠᱤᱱᱟᱜ ᱯᱷᱳᱴᱳ ᱪᱤᱛᱟᱹᱨ ᱨᱮ ᱫᱷᱩᱬᱟᱹ ᱫᱷᱩᱯ ᱠᱚ ᱟᱛᱟᱨ ᱵᱟᱲᱟ ᱠᱟᱛᱮ, ᱡᱚᱦᱟᱨ ᱵᱮᱣᱦᱟᱨ ᱠᱚ ᱦᱩᱭ ᱵᱟᱲᱟ ᱠᱟᱛᱮ, ᱱᱤᱛᱚᱝ ᱫᱚ ᱱᱟᱦᱟᱜ ᱯᱩᱠᱷᱨᱤ ᱠᱚ ᱥᱮᱱᱚᱜ ᱠᱟᱱᱟ᱾ ᱩᱱᱠᱩ ᱯᱮᱭᱟ ᱵᱩᱲᱦᱤ ᱜᱮᱠᱚ ᱢᱟᱲᱟᱝ ᱟᱠᱟᱱᱟ ᱱᱟᱦᱟᱜ᱾ ᱱᱩᱠᱩ ᱵᱚᱱ ᱧᱮᱞ ᱫᱟᱲᱮᱭᱟᱠᱚ ᱠᱟᱱ ᱜᱮᱭᱟ᱾ ᱟᱨ ᱱᱩᱱᱟᱹᱜ ᱥᱟᱸᱜᱮ ᱦᱚᱲ ᱠᱚ ᱡᱟᱣᱨᱟ ᱟᱠᱟᱱᱟ᱾ ᱱᱤᱛᱚᱝ ᱪᱮᱫ ᱞᱮᱠᱟ ᱮᱱᱮᱡ ᱮᱱᱮᱡ ᱛᱮᱠᱚ ᱥᱮᱱᱚᱜ ᱠᱟᱱᱟ, ᱫᱷᱤᱱᱟᱹᱝ ᱦᱚᱸ ᱱᱟᱦᱟᱜ ᱚᱱᱠᱟ ᱜᱮ ᱮᱱᱮᱡ ᱮᱱᱮᱡ ᱛᱮ ᱨᱚᱴᱮ ᱵᱟᱹᱦᱩ ᱟᱨ ᱡᱟᱶᱟᱭ ᱱᱟᱦᱟᱜ ᱠᱚ ᱟᱹᱜᱩ ᱠᱤᱱᱟ᱾ ᱟᱨ ᱛᱚ ᱱᱤᱛᱚᱝ ᱫᱚ ᱱᱟᱦᱟᱜ ᱯᱩᱠᱷᱨᱤ ᱠᱚ ᱥᱮᱴᱮᱨᱮᱱᱟ᱾ ᱱᱚᱰᱮ ᱱᱟᱦᱟᱜ ᱯᱮ ᱫᱷᱟᱣ ᱱᱟᱦᱟᱜ ᱠᱚ ᱟᱹᱪᱩᱨᱚᱜᱼᱟ, ᱤᱱᱟᱹ ᱛᱟᱭᱚᱢ ᱱᱟᱦᱟᱜ ᱯᱩᱠᱷᱨᱤ ᱵᱷᱤᱛᱨᱤ ᱨᱮᱠᱚ ᱵᱚᱞᱚᱱᱟ᱾ ᱛᱚ ᱡᱚᱛᱚ ᱠᱷᱚᱱ ᱢᱟᱲᱟᱝ ᱨᱮ ᱱᱟᱦᱟᱜ ᱩᱱᱠᱩ ᱯᱮᱭᱟ ᱵᱩᱲᱦᱤ ᱜᱮ ᱱᱟᱦᱟᱜ ᱢᱮᱱᱟᱜ ᱠᱚᱣᱟ, ᱯᱮᱭᱟ ᱦᱟᱲᱟᱢ ᱯᱮᱭᱟ ᱵᱩᱲᱦᱤ ᱡᱟᱦᱟᱸ ᱱᱟᱦᱟᱜ ᱡᱚᱞ ᱠᱚ ᱚᱡᱚᱜ ᱞᱮᱱ ᱛᱟᱦᱮᱸᱫ, ᱩᱱᱠᱩ ᱜᱮ ᱱᱟᱦᱟᱜ ᱢᱮᱱᱟᱜ ᱠᱚᱣᱟ᱾ ᱤᱱᱟᱹ ᱯᱚᱨᱮ ᱟᱹᱛᱩ ᱨᱤᱱ ᱵᱩᱲᱦᱤ ᱮᱨᱟ ᱠᱚ, ᱵᱟᱹᱦᱩ ᱠᱩᱲᱤ ᱠᱚ ᱱᱟᱦᱟᱜ ᱢᱮᱱᱟᱜ ᱠᱚᱣᱟ᱾ ᱟᱨ ᱤᱱᱟᱹ ᱛᱟᱭᱚᱢ ᱨᱮ ᱩᱱᱠᱩ ᱛᱤᱛᱨᱤ ᱠᱩᱲᱤ ᱱᱟᱦᱟᱜ ᱡᱟᱦᱟᱸᱭ ᱱᱟᱦᱟᱜ ᱥᱟᱹᱜᱩᱱ ᱥᱩᱯᱟᱹᱲᱤ ᱠᱚ ᱫᱤᱯᱤᱞ ᱟᱠᱟᱫᱼᱟ, ᱩᱱᱠᱩ ᱢᱮᱱᱟᱜ ᱠᱚᱣᱟ᱾ ᱤᱱᱟᱹ ᱯᱚᱨᱮ ᱱᱟᱦᱟᱜ ᱟᱨᱜᱮ ᱠᱚᱲᱟ, ᱜᱤᱫᱽᱨᱟᱹ ᱠᱚᱲᱟ ᱱᱟᱦᱟᱜ ᱢᱮᱱᱟᱜ ᱠᱚᱣᱟ, ᱡᱟᱦᱟᱸᱭ ᱱᱟᱦᱟᱜ ᱨᱚᱴᱮ ᱵᱟᱹᱦᱩ ᱟᱨ ᱡᱟᱶᱟᱭ ᱱᱟᱦᱟᱜ ᱠᱚ ᱜᱚᱜ ᱤᱫᱤ ᱠᱤᱱᱟ, ᱩᱱᱠᱤᱱ ᱢᱮᱱᱟᱜ ᱠᱤᱱᱟ᱾ ᱤᱱᱟᱹ ᱯᱚᱨᱮ ᱱᱟᱦᱟᱜ ᱫᱤᱨᱦᱤ ᱢᱮᱱᱟᱜ ᱠᱤᱱᱟ ᱟᱨ ᱵᱟᱝᱢᱟ ᱱᱟᱭᱠᱮ ᱢᱮᱱᱟᱜ ᱠᱤᱱᱟ᱾ ᱛᱚ ᱯᱩᱠᱷᱨᱤ ᱵᱷᱤᱛᱨᱤ ᱨᱮ ᱱᱟᱦᱟᱜ ᱱᱤᱛᱚᱝ ᱫᱚᱠᱚ ᱵᱚᱞᱚ ᱟᱠᱟᱱ ᱛᱮᱠᱚ ᱥᱮᱨᱮᱧ ᱠᱟᱱᱟ᱾ ᱟᱨ ᱱᱤᱭᱟᱹ ᱯᱚᱨᱮ ᱱᱟᱦᱟᱜ ᱨᱚᱴᱮ ᱵᱟᱯᱞᱟ ᱱᱟᱦᱟᱜ ᱮᱦᱚᱵᱚᱜᱼᱟ᱾ ᱛᱚ ᱵᱚᱸᱜᱟ ᱵᱩᱨᱩ ᱠᱟᱹᱢᱤ ᱦᱚᱨᱟ ᱱᱟᱦᱟᱜ ᱡᱚᱛᱚ ᱠᱷᱚᱱ ᱢᱟᱲᱟᱝ ᱨᱮᱫᱚ ᱦᱩᱭᱩᱜᱼᱟ᱾ ᱤᱱᱟᱹ ᱛᱟᱭᱚᱢ ᱱᱟᱦᱟᱜ ᱵᱟᱯᱞᱟ ᱫᱚ ᱱᱟᱦᱟᱜ ᱮᱦᱚᱵᱚᱜᱼᱟ᱾ ᱛᱚ ᱱᱤᱛᱚᱝ ᱵᱚᱸᱜᱟ ᱵᱩᱨᱩ ᱠᱟᱹᱢᱤ ᱦᱚᱨᱟ ᱱᱟᱦᱟᱜ ᱮᱦᱚᱵ ᱟᱠᱟᱱᱟ᱾ ᱛᱚ ᱱᱟᱭᱠᱮ ᱟᱨ ᱵᱟᱝᱢᱟ ᱫᱤᱨᱦᱤ ᱡᱟᱦᱟᱸᱭ ᱢᱮᱱᱟᱭᱟ, ᱩᱱᱤ ᱱᱟᱦᱟᱜ ᱱᱤᱛᱚᱝ ᱮ ᱡᱟᱹᱛᱤᱭᱮᱜᱼᱟ᱾ ᱟᱨ ᱱᱤᱛᱚᱝ ᱫᱚ ᱫᱷᱩᱬᱟᱹ ᱫᱷᱩᱯ ᱠᱚ ᱱᱟᱦᱟᱜ ᱮ ᱟᱛᱟᱨᱮᱜᱼᱟ᱾ ᱛᱚ ᱡᱟᱣ ᱥᱮᱨᱢᱟ ᱞᱮᱠᱟ ᱜᱮ ᱱᱟᱦᱟᱜ ᱱᱚᱜᱼᱚ ᱱᱚᱝᱠᱟ ᱫᱷᱩᱬᱟᱹ ᱫᱷᱩᱯ ᱠᱚ ᱟᱨ ᱵᱟᱝᱢᱟ ᱵᱚᱸᱜᱟ ᱦᱩᱭ ᱠᱟᱛᱮ ᱜᱮ ᱱᱟᱦᱟᱜ ᱵᱟᱯᱞᱟ ᱫᱚ ᱦᱩᱭᱩᱜᱼᱟ᱾ ᱱᱤᱛᱚᱝ ᱫᱚ ᱱᱟᱦᱟᱜ ᱵᱟᱠᱷᱮᱬᱮ ᱪᱟᱹᱞᱩ ᱟᱠᱟᱫᱼᱟ᱾ ᱟᱵᱚ ᱵᱟᱯᱞᱟ ᱨᱮ ᱪᱮᱫ ᱞᱮᱠᱟ ᱠᱚ ᱥᱮᱨᱮᱧᱟ, ᱚᱱᱠᱟ ᱜᱮᱠᱚ ᱥᱮᱨᱮᱧ ᱠᱟᱱᱟ ᱱᱟᱦᱟᱜ ᱱᱤᱛᱚᱝ ᱵᱩᱰᱷᱤ ᱮᱨᱟ ᱠᱚ᱾ ᱛᱚ ᱱᱤᱛᱚᱝ ᱫᱚ ᱱᱟᱦᱟᱜ ᱵᱟᱦᱟ ᱠᱚᱭ ᱪᱟᱞ ᱟᱹᱠᱤᱱ ᱠᱟᱱᱟ᱾ ᱡᱮᱦᱮᱛᱩ ᱨᱚᱴᱮ ᱠᱟᱱ ᱨᱮᱦᱚᱸ ᱜᱮᱠᱤᱱ, ᱟᱵᱚ ᱱᱟᱦᱟᱜ ᱡᱟᱦᱟᱸᱭ ᱵᱚ ᱥᱟᱵ ᱟᱹᱜᱩ ᱠᱟᱛᱮ ᱵᱚᱸᱜᱟ ᱵᱟᱨᱟᱵᱟᱹᱨᱤ ᱱᱟᱦᱟᱜ ᱱᱩᱠᱤᱱᱟᱜ ᱦᱚᱛᱮ ᱛᱮᱜᱮ ᱫᱟᱜ ᱡᱟᱹᱲᱤ ᱟᱨ ᱵᱩᱜᱤ ᱵᱟᱹᱲᱤᱡ ᱨᱮᱠᱚ ᱛᱟᱦᱮᱱᱟ ᱢᱮᱱᱛᱮ ᱱᱟᱦᱟᱜ ᱟᱠᱚ ᱯᱟᱹᱛᱭᱟᱹᱣ ᱛᱟᱠᱚ ᱢᱮᱱᱟᱜᱼᱟ᱾ ᱚᱱᱟ ᱤᱫᱤ ᱠᱟᱛᱮ ᱜᱮ ᱱᱟᱦᱟᱜ ᱱᱩᱠᱤᱱ ᱡᱟᱦᱟᱱᱟᱜ ᱠᱚ ᱵᱟᱯᱞᱟᱭᱮᱫ ᱠᱤᱱᱟ, ᱩᱱᱠᱤᱱ ᱫᱚ ᱵᱚᱸᱜᱟ ᱵᱟᱨᱟᱵᱟᱹᱨᱤ ᱠᱤᱱ ᱦᱩᱭᱩᱜᱼᱟ᱾ ᱟᱨ ᱱᱤᱛᱚᱝ ᱫᱚ ᱱᱟᱦᱟᱜ ᱱᱚᱲᱤᱭᱟᱹ ᱠᱚ ᱱᱟᱦᱟᱜ ᱠᱚ ᱯᱤᱴᱷᱟᱹᱣᱟ ᱟᱨ ᱵᱟᱠᱷᱮᱬ ᱱᱟᱦᱟᱜ ᱪᱟᱹᱞᱩ ᱟᱠᱟᱱᱟ᱾ ᱟᱨ ᱱᱤᱛᱚᱝ ᱫᱚ ᱱᱚᱲᱤᱭᱟᱹ ᱥᱟᱵ ᱠᱟᱛᱮ ᱱᱟᱭᱠᱮ ᱱᱟᱦᱟᱜ ᱮ ᱟᱨ ᱵᱟᱝᱢᱟ ᱫᱤᱨᱦᱤ ᱱᱟᱦᱟᱜ ᱮ ᱵᱚᱸᱜᱟᱭᱮᱜᱼᱟ ᱱᱚᱰᱤᱭᱟᱹ᱾ ᱱᱤᱛᱚᱝ ᱫᱚ ᱱᱚᱰᱤᱭᱟᱹ ᱠᱩᱴᱟᱹᱢ ᱠᱮᱜᱼᱟ᱾ ᱟᱨ ᱱᱤᱛᱚᱝ ᱫᱚ ᱥᱤᱸᱫᱩᱨ ᱠᱚ ᱴᱤᱰᱟᱹᱜᱮᱜᱼᱟ ᱱᱟᱦᱟᱜ᱾ ᱟᱵᱚ ᱵᱚᱸᱜᱟ ᱵᱩᱨᱩ ᱠᱚᱣᱟᱜ ᱟᱥᱤᱨᱵᱟᱫᱽ ᱛᱮ ᱱᱚᱣᱟ ᱨᱚᱴᱮ ᱵᱟᱯᱞᱟ ᱱᱟᱯᱟᱭ ᱛᱮᱜᱮ ᱦᱩᱭᱩᱜ ᱢᱟ ᱢᱮᱱᱛᱮ, ᱟᱨ ᱫᱟᱜ ᱡᱟᱹᱲᱤ ᱠᱚ ᱟᱞᱚ ᱚᱠᱚᱨ ᱥᱚᱠᱚᱴᱚᱜ ᱢᱟ, ᱟᱨ ᱥᱟᱶᱟᱭ ᱯᱩᱨᱟᱹᱣ ᱢᱟᱜᱮ, ᱚᱱᱠᱟ ᱵᱟᱠᱷᱮᱬ ᱠᱟᱛᱮ ᱱᱟᱦᱟᱜ ᱠᱚ ᱵᱚᱸᱜᱟᱭᱮᱜᱼᱟ ᱟᱨ ᱥᱤᱸᱫᱩᱨ ᱠᱚ ᱴᱤᱰᱟᱹᱜᱮᱜᱼᱟ᱾ ᱛᱚ, ᱱᱚᱣᱟ ᱨᱚᱴᱮ ᱵᱟᱯᱞᱟ ᱨᱮᱱᱟᱜ ᱢᱩᱲ ᱩᱫᱽᱫᱮᱥᱥᱚ ᱫᱚ ᱦᱩᱭᱩᱜ ᱠᱟᱱᱟ ᱡᱮ ᱫᱟᱜ ᱡᱟᱹᱲᱤ ᱠᱚ ᱱᱟᱯᱟᱭ ᱛᱮᱜᱮ ᱥᱟᱶᱟᱭ ᱯᱩᱨᱟᱹᱣ ᱢᱟᱭ ᱟᱨ ᱡᱚᱢᱟᱜ ᱧᱩᱣᱟᱜ ᱠᱚ ᱟᱞᱚ ᱚᱠᱚᱴ ᱥᱚᱠᱚᱴᱚᱜ ᱢᱟ᱾ ᱚᱱᱟ ᱤᱫᱤ ᱠᱟᱛᱮ ᱜᱮ ᱱᱟᱦᱟᱜ ᱱᱚᱣᱟ ᱨᱚᱴᱮ ᱵᱟᱯᱞᱟ ᱫᱚᱠᱚ ᱠᱚᱨᱟᱣᱮᱜᱼᱟ᱾ ᱟᱨ ᱵᱚᱨᱥᱚᱠ ᱵᱚᱨᱥᱚ ᱱᱚᱝᱠᱟ ᱜᱮᱠᱚ ᱪᱟᱹᱞᱩ ᱟᱹᱜᱩ ᱟᱠᱟᱜᱼᱟ᱾ ᱱᱚᱣᱟ ᱨᱟᱭᱨᱤᱛ ᱞᱮᱠᱟ ᱛᱮᱜᱮ ᱱᱟᱦᱟᱜ ᱨᱚᱴᱮ ᱵᱟᱯᱞᱟ ᱠᱚ ᱪᱟᱹᱞᱩ ᱟᱠᱟᱜᱼᱟ᱾ ᱟᱨ ᱱᱚᱣᱟ ᱜᱮ ᱧᱮᱧᱮᱞ ᱵᱟᱠᱷᱨᱟ ᱫᱤᱥᱚᱢ ᱫᱤᱥᱚᱢ ᱦᱚᱲ ᱠᱚ ᱱᱚᱜᱼᱚᱭ ᱵᱚᱱ ᱧᱮᱞ ᱫᱟᱲᱮᱭᱟᱠᱚ ᱠᱟᱱ ᱜᱮᱭᱟ, ᱱᱩᱱᱟᱹᱜ ᱥᱟᱸᱜᱮ ᱥᱟᱸᱜᱮ ᱠᱚ ᱦᱤᱡᱩᱜ ᱠᱟᱱᱟ᱾ ᱟᱨ ᱦᱟᱦᱟᱲᱟ ᱞᱮᱠᱟᱱ ᱠᱟᱛᱷᱟ ᱜᱮ ᱱᱚᱰᱮ ᱠᱚ ᱟᱸᱡᱚᱢᱮᱫ ᱠᱷᱟᱱ ᱠᱚ ᱧᱮᱧᱮᱞ ᱠᱚ ᱦᱤᱡᱩᱜ ᱠᱟᱱᱟ᱾ ᱛᱚ, ᱱᱤᱛᱚᱝ ᱫᱚ ᱱᱟᱦᱟᱜ ᱢᱟᱹᱡᱷᱤ ᱵᱩᱰᱷᱤ ᱪᱩᱢᱟᱹᱲᱟᱭᱮᱫ ᱠᱤᱱᱟᱭ᱾ ᱟᱨ ᱤᱱᱟᱹ ᱯᱚᱨᱮ ᱱᱟᱦᱟᱜ ᱵᱟᱯᱞᱟ ᱠᱟᱹᱢᱤ ᱦᱚᱨᱟ ᱮᱦᱚᱵᱚᱜᱼᱟ᱾ ᱟᱵᱚ ᱪᱮᱫ ᱞᱮᱠᱟ ᱱᱟᱯᱟᱭ ᱛᱮ ᱟᱨ ᱵᱟᱝᱢᱟ ᱵᱮᱥ ᱛᱮ ᱱᱟᱦᱟᱜ ᱡᱟᱦᱟᱸ ᱵᱟᱹᱦᱩ ᱵᱚ ᱟᱹᱜᱩᱭᱮᱭᱟ, ᱚᱠᱟ ᱨᱟᱭᱨᱤᱛ ᱞᱮᱠᱟᱛᱮ ᱱᱟᱦᱟᱜ ᱵᱚ ᱵᱟᱯᱞᱟᱜᱼᱟ, ᱚᱱᱟ ᱨᱟᱭᱨᱤᱛ ᱞᱮᱠᱟ ᱛᱮᱜᱮ ᱱᱟᱦᱟᱜ ᱱᱚᱰᱮ ᱵᱟᱯᱞᱟ ᱦᱩᱭᱩᱜᱼᱟ᱾ ᱱᱤᱛᱚᱝ ᱫᱚ ᱱᱟᱦᱟᱜ ᱵᱟᱹᱦᱩ ᱠᱩᱲᱤ ᱠᱚ ᱫᱟᱹᱛᱟᱹᱱᱤ ᱠᱟᱱᱟ᱾ ᱟᱨ ᱱᱤᱭᱟᱹ ᱯᱚᱨᱮ ᱱᱟᱦᱟᱜ ᱛᱟᱵᱮᱱ ᱠᱚ, ᱜᱩᱲ ᱠᱚ ᱥᱤᱯᱤ ᱠᱟᱛᱮ ᱱᱟᱦᱟᱜ ᱠᱚ ᱟᱡᱚ ᱟᱭᱟ᱾ ᱟᱵᱚ ᱪᱮᱫ ᱞᱮᱠᱟ ᱛᱟᱵᱮᱱ ᱠᱚ, ᱜᱩᱲ ᱠᱚᱠᱚ ᱟᱡᱚ ᱟᱠᱚᱣᱟ, ᱦᱚᱲ ᱪᱮᱫ ᱞᱮᱠᱟ, ᱢᱟᱹᱱᱢᱤ ᱪᱮᱫ ᱞᱮᱠᱟ ᱠᱚ ᱟᱡᱚ ᱟᱠᱚᱣᱟ, ᱚᱱᱠᱟ ᱜᱮ ᱱᱟᱦᱟᱜ ᱠᱚ ᱟᱡᱚ ᱟᱭ ᱠᱟᱱᱟ᱾ ᱛᱚ ᱱᱤᱛᱚᱝ ᱫᱚ ᱱᱟᱦᱟᱜ ᱥᱟᱥᱟᱝ ᱨᱚᱴᱮ ᱵᱟᱹᱦᱩ ᱟᱨ ᱡᱟᱶᱟᱭ ᱠᱚ ᱚᱡᱚᱜ ᱟᱹᱠᱤᱱ ᱠᱟᱱᱟ᱾ ᱚᱡᱚᱜ ᱠᱟᱛᱮ ᱱᱟᱦᱟᱜ ᱱᱤᱛᱚᱝ ᱫᱚ ᱥᱩᱛᱟᱹᱢ ᱛᱮ ᱛᱚᱞᱮᱫ ᱠᱤᱱᱟᱭ᱾ ᱪᱮᱫ ᱞᱮᱠᱟ ᱪᱚ ᱨᱟᱭᱨᱤᱛ ᱛᱟᱠᱚ ᱢᱮᱱᱟᱜᱼᱟ᱾ ᱛᱚ ᱥᱩᱛᱟᱹᱢ ᱛᱮ ᱱᱟᱦᱟᱜ ᱱᱤᱛᱚᱝ ᱫᱚᱠᱚ ᱛᱚᱞᱮᱫ ᱠᱤᱱᱟ᱾ ᱪᱷᱟᱛᱣᱟ ᱠᱟᱱᱟ ᱢᱮᱱᱛᱮ ᱪᱮ ᱵᱟᱞᱟ ᱠᱩᱲᱤ ᱵᱟᱝ ᱛᱮ? ᱚᱱᱟ ᱥᱟᱹᱲᱤ ᱠᱚ ᱥᱟᱭ ᱠᱚ ᱱᱟᱣᱟ ᱥᱩᱛᱟᱹᱢ ᱱᱟᱦᱟᱜ᱾ ᱟᱨ ᱱᱤᱛᱚᱝ ᱫᱚ ᱱᱟᱦᱟᱜ ᱵᱟᱹᱦᱩ ᱟᱨ ᱡᱟᱶᱟᱭ ᱠᱚ ᱞᱩᱜᱽᱲᱤᱭᱮᱫ ᱠᱤᱱᱟ᱾ ᱦᱮᱸ, ᱱᱟᱣᱟ ᱛᱟᱢ ᱦᱟᱱᱛᱮ᱾ ᱦᱮᱸ, ᱦᱮᱸ᱾ ᱛᱚ ᱟᱵᱚ ᱢᱟᱹᱱᱢᱤ ᱠᱚ ᱤᱛᱩᱫ ᱥᱤᱸᱫᱩᱨ ᱨᱮ ᱪᱮᱫ ᱞᱮᱠᱟ ᱵᱟᱹᱦᱩ ᱟᱨ ᱡᱟᱶᱟᱭ ᱥᱤᱸᱫᱩᱨ ᱞᱩᱜᱽᱲᱤ ᱠᱚ ᱦᱚᱨᱚᱜ ᱵᱟᱸᱫᱮ ᱠᱤᱱᱟ, ᱚᱱᱠᱟ ᱜᱮ ᱱᱩᱠᱤᱱ ᱦᱚᱸ ᱥᱤᱸᱫᱩᱨ ᱞᱩᱜᱽᱲᱤ ᱠᱚ ᱦᱚᱨᱚᱜ ᱵᱟᱸᱫᱮᱭᱮᱫ ᱠᱤᱱᱟ᱾ ᱟᱨ ᱱᱤᱛᱚᱝ ᱫᱚ ᱤᱛᱩᱫ ᱥᱤᱸᱫᱩᱨ ᱯᱩᱨᱵᱚ ᱨᱮ ᱪᱮᱫ ᱞᱮᱠᱟ ᱥᱤᱸᱫᱩᱨ ᱱᱟᱦᱟᱜ ᱚᱛ ᱨᱮᱠᱚ ᱪᱩᱨᱩᱡᱟ, ᱚᱱᱠᱟ ᱜᱮ ᱥᱤᱸᱫᱩᱨ ᱪᱩᱨᱩᱡ ᱠᱟᱛᱮ ᱱᱤᱛᱚᱝ ᱫᱚ ᱱᱟᱦᱟᱜ ᱨᱚᱴᱮ ᱵᱟᱹᱦᱩ ᱠᱚ ᱤᱛᱩᱫ ᱮ ᱠᱟᱱᱟ᱾ ᱟᱨ ᱱᱚᱜᱼᱚ ᱱᱚᱝᱠᱟ ᱨᱟᱭᱨᱤᱛ ᱢᱮᱱᱟᱜ ᱟᱠᱟᱜᱼᱟ ᱨᱚᱴᱮ ᱵᱟᱯᱞᱟ ᱨᱮ᱾ ᱚᱱᱟ ᱥᱟᱨᱮᱡ ᱥᱤᱸᱫᱩᱨ ᱫᱚ ᱱᱟᱦᱟᱜ ᱚᱸᱰᱮ ᱨᱮᱫ ᱠᱟᱛᱮ ᱫᱚᱦᱚ ᱠᱮᱜᱼᱟᱭ ᱟᱨ ᱱᱤᱛᱚᱝ ᱫᱚᱭ ᱡᱚᱦᱟᱨ ᱟᱹᱠᱤᱱ ᱠᱟᱱᱟ᱾ ᱛᱚ ᱱᱤᱛᱚᱝ ᱫᱚ ᱱᱟᱦᱟᱜ ᱩᱱᱠᱩ ᱯᱮᱭᱟ ᱦᱟᱲᱟᱢ ᱯᱮᱭᱟ ᱵᱩᱲᱦᱤ ᱱᱟᱦᱟᱜ ᱡᱟᱦᱟᱸ ᱡᱚᱞ ᱠᱚ ᱚᱡᱚᱜ ᱞᱮᱱᱟ, ᱩᱱᱠᱩ ᱜᱮ ᱱᱟᱦᱟᱜ ᱱᱤᱛᱚᱝ ᱫᱚᱠᱚ ᱪᱩᱢᱟᱹᱲᱟᱭᱮᱫ ᱠᱤᱱᱟ ᱱᱟᱣᱟ ᱵᱟᱹᱦᱩ ᱟᱨ ᱡᱟᱶᱟᱭ᱾ ᱱᱟᱣᱟ ᱨᱚᱴᱮ ᱵᱟᱹᱦᱩ ᱟᱨ ᱡᱟᱶᱟᱭ᱾ ᱛᱚ ᱱᱤᱛᱚᱝ ᱫᱚ ᱨᱟᱭᱵᱟᱨ ᱠᱤᱱᱟᱜ ᱯᱟᱹᱲᱤ, ᱱᱤᱛᱚᱝ ᱫᱚ ᱛᱚᱞ ᱵᱟᱲᱟ ᱠᱟᱛᱮ ᱱᱟᱦᱟᱜ ᱩᱱᱠᱤᱱ ᱡᱟᱦᱟᱸᱭ ᱞᱩᱢᱛᱤ ᱠᱚᱲᱟ ᱟᱨ ᱵᱟᱝᱢᱟ ᱨᱚᱴᱮ ᱵᱟᱹᱦᱩ ᱟᱨ ᱡᱟᱶᱟᱭ ᱜᱚᱜᱚ ᱠᱤᱱ ᱠᱚ ᱤᱫᱤ ᱟᱠᱟᱫ ᱠᱤᱱᱟ, ᱩᱱᱠᱤᱱ ᱱᱟᱦᱟᱜ ᱱᱤᱛᱚᱝ ᱜᱚᱜ ᱠᱟᱛᱮ ᱠᱚ ᱨᱩᱣᱟᱹᱲ ᱠᱟᱱᱟ᱾ ᱟᱨ ᱱᱚᱜᱼᱚᱭ ᱵᱚᱱ ᱧᱮᱞ ᱫᱟᱲᱮᱭᱟᱠᱚ ᱠᱟᱱ ᱜᱮᱭᱟ, ᱱᱩᱱᱟᱹᱜ ᱥᱟᱸᱜᱮ ᱦᱚᱲ ᱠᱚ ᱡᱟᱣᱨᱟ ᱟᱠᱟᱱᱟ᱾ ᱛᱚ ᱱᱚᱜᱼᱚᱭ ᱱᱚᱝᱠᱟ ᱨᱟᱭᱨᱤᱛ ᱞᱮᱠᱟ ᱤᱫᱤ ᱠᱟᱛᱮ ᱥᱟᱹᱜᱩᱱ ᱨᱚᱴᱮ ᱵᱟᱯᱞᱟ ᱱᱟᱦᱟᱜ ᱥᱟᱹᱛ ᱮᱱᱟ᱾ ᱛᱚ ᱵᱷᱤᱰᱤᱭᱳ ᱡᱤᱞᱤᱧᱚᱜ ᱠᱟᱱ ᱤᱫᱤ ᱠᱟᱛᱮ ᱜᱮ ᱱᱚᱣᱟ ᱵᱷᱤᱰᱤᱭᱳ ᱜᱮ ᱱᱟᱦᱟᱜ ᱵᱟᱨ ᱴᱷᱮᱱᱤᱧ ᱦᱟᱹᱴᱤᱧ ᱟᱠᱟᱫᱼᱟ᱾ ᱟᱨ ᱱᱚᱜᱼᱚᱭ ᱱᱟᱦᱟᱜ ᱱᱤᱛᱚᱝ ᱫᱚᱠᱚ ᱥᱮᱱᱚᱜ ᱠᱟᱱᱟ ᱜᱚᱥᱟᱬᱮ ᱛᱮ᱾ ᱫᱚᱥᱟᱨ ᱦᱟᱹᱴᱤᱧ ᱨᱮᱫᱚ ᱵᱚᱱ ᱧᱮᱞᱟ ᱪᱮᱫ ᱞᱮᱠᱟ ᱨᱮ ᱱᱟᱦᱟᱜ ᱜᱚᱥᱟᱬᱮ ᱛᱮ ᱤᱫᱤ ᱠᱟᱛᱮ ᱠᱚ ᱵᱚᱸᱜᱟ ᱵᱩᱨᱩᱭᱮᱫᱼᱟ ᱟᱨ ᱚᱠᱟ ᱨᱮᱠᱚ ᱫᱚᱦᱚᱭᱮᱫ ᱠᱤᱱᱟ, ᱚᱱᱟ ᱵᱚᱱ ᱧᱮᱞᱟ ᱱᱟᱦᱟᱜ᱾ ᱟᱨ ᱵᱷᱤᱰᱤᱭᱳ ᱪᱮᱫ ᱞᱮᱠᱟ ᱵᱚᱱ ᱵᱩᱡᱷᱟᱹᱣ ᱠᱮᱜᱼᱟ, ᱠᱚᱢᱮᱱᱴ ᱠᱟᱛᱮ ᱵᱚᱱ ᱞᱟᱹᱭᱟ᱾ ᱟᱨ ᱵᱷᱤᱰᱤᱭᱳ ᱵᱚᱱ ᱞᱟᱭᱤᱠᱟ, ᱥᱮᱭᱟᱨᱟ᱾ ᱵᱷᱤᱰᱤᱭᱳ ᱵᱚᱱ ᱧᱮᱞ ᱯᱩᱨᱟᱹᱣ ᱟᱠᱟᱫ ᱠᱷᱟᱹᱛᱤᱨ ᱟᱹᱰᱤ ᱟᱹᱰᱤ ᱥᱟᱨᱦᱟᱣ᱾ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾